తపస్త్వం కర్మసాక్షి హరిగ్రకృత. ఓం భూర్భువః స్వః ఓం. ఓం శుక్లాంబరధరం విష్ణుం శశివర్ణం చతుర్భుజం ప్రసన్నవదనం ధ్యాయేత్ సర్వవిఘ్నోపశాంతయే. ప్రణవస్య పరబ్రహ్మ ఋషిః పరమాత్మా దేవతా దేవీ గాయత్రీ ఛందః ప్రాణాయామే వినియోగః. భాస్కరాయ విద్మహే మహద్యుతికరాయ ధీమహి తన్నో ఆదిత్యః ప్రచోదయాత్. ఓం ఆశ్లేషాయ విద్మహే ఋషికేశాయ ధీమహి తన్నో చంద్రః ప్రచోదయాత్. ధర్మరాజాయ విద్మహే లోహితాంగాయ ధీమహి తన్నో అంగారకః ప్రచోదయాత్. రోహిణేయాయ విద్మహే పీతవర్ణాయ ధీమహి తన్నో బుధః ప్రచోదయాత్. అంగీరసాయ విద్మహే సురచార్యాయ ధీమహి తన్నో బృహస్పతిః ప్రచోదయాత్. భార్గవాయ విద్మహే దివ్యదర్శనాయ ధీమహి తన్నో శుక్రః ప్రచోదయాత్. ఛాయాత్మజాయ విద్మహే నీలవర్ణాయ ధీమహి తన్నో సూర్యః ప్రచోదయాత్. వైహ్వికేయాయ విద్మహే మహావక్త్రాయ ధీమహి తన్నో రాహుః ప్రచోదయాత్. చిత్రాంగాయ విద్మహే ధూమ్రవర్ణాయ ధీమహి తన్నో కేతుః ప్రచోదయాత్. ఓం ఆదిత్యాది నవగ్రహ దేవతాభ్యో నమః. మంగళ నీరాంజన దర్శయామి. ᱞᱟᱹᱭ ᱛᱟᱦᱮᱸ, ᱨᱟᱱᱤ ᱵᱤᱴᱤ ᱛᱩᱯᱩᱭᱮ ᱦᱩᱭᱩᱜᱼᱟ᱾ గంగే చ యమునే చైవ గోదావరి సరస్వతి నర్మదే సింధు కావేరి జలేస్మిన్ సన్నిధిం కురు. యత్పురుషేణ హవిషా దేవ యజ్ఞః ప్రసన్వత వసంతో అశ్నాసి రాజ్యం గ్రీష్మం ఉష్ణః శరదవే. శుభం భవతు. ᱱᱟᱭᱠᱮ ᱵᱟᱵᱟ, ᱩᱨᱤᱡ ᱤᱧ ᱫᱟᱱ ᱠᱮᱫᱮᱭᱟ, ᱚᱱᱟᱛᱮ ᱤᱧ ᱛᱷᱩᱢ ᱤᱢᱟᱹᱧ ᱵᱤᱱ᱾ ᱚᱸᱰᱮ ᱫᱟᱜ ᱫᱩᱞ ᱵᱤᱱ᱾ అంగారక నివారణార్థం గోదానం కరిష్యే. స్వీకృత్వా. శతమానం భవతు శతేంద్రియ ఆయుష్యేవేంద్రియే ప్రతిష్టతి. ᱡᱩᱜᱽ ᱡᱩᱜᱽ ᱡᱤᱭᱟᱹᱲ ᱛᱟᱦᱮᱱ ᱯᱮ᱾ ᱟᱭᱩᱥᱢᱟᱱ ᱵᱷᱟᱵᱚ᱾ ᱱᱟᱭᱠᱮ ᱵᱟᱵᱟ, ᱟᱹᱵᱤᱱ ᱵᱤᱱ ᱞᱟᱹᱭ ᱞᱮᱜᱼᱟ ᱚᱲᱟᱜ ᱨᱮ ᱵᱚᱸᱜᱟ ᱵᱩᱨᱩ ᱞᱟᱹᱜᱤᱫ᱾ ᱱᱚᱣᱟ ᱛᱟᱭᱚᱢ ᱚᱲᱟᱜ ᱨᱮ ᱡᱟᱦᱟᱱᱟᱜ ᱵᱮᱵᱟᱹᱲᱤᱡ ᱵᱟᱝ ᱦᱩᱭᱩᱜᱼᱟ ᱛᱚ? ᱩᱱᱟᱹᱜ ᱟᱞᱚᱯᱮ ᱵᱚᱛᱚᱨᱚᱜᱼᱟ, ᱟᱫᱚ ᱵᱮᱵᱟᱹᱲᱤᱡ ᱵᱟᱝ ᱦᱩᱭᱩᱜᱼᱟ᱾ ᱟᱨ ᱢᱤᱫᱴᱟᱝ ᱫᱳᱥ ᱵᱟᱹᱠᱤ ᱦᱮᱱᱟᱜᱼᱟ, ᱟᱢ ᱵᱚᱸᱜᱟ ᱵᱟᱠᱷᱮᱲ ᱦᱩᱭᱩᱜ ᱛᱟᱢᱟ᱾ ᱮᱸᱰᱮᱠᱷᱟᱱ ᱪᱮᱫ ᱵᱤᱱ ᱞᱟᱹᱞᱟᱹᱭ ᱠᱟᱱᱟ? ᱱᱚᱝᱠᱟᱱᱟᱜ ᱵᱤᱱᱛᱤ ᱵᱟᱠᱷᱮᱲ ᱛᱤᱥ ᱦᱚᱸ ᱵᱟᱢ ᱠᱚᱨᱟᱣ ᱠᱟᱜᱼᱟ᱾ ᱱᱚᱣᱟ ᱠᱚ ᱞᱟᱹᱜᱤᱫ ᱟᱢ ᱛᱮᱭᱟᱨ ᱛᱟᱦᱮᱸ ᱦᱩᱭᱩᱜ ᱛᱟᱢᱟ᱾ ᱵᱚᱸᱜᱟ ᱵᱟᱠᱷᱮᱲ ᱵᱟᱢ ᱠᱚᱨᱟᱣ ᱞᱮᱠᱷᱟᱱ ᱚᱠᱟ ᱠᱟᱹᱢᱤ ᱥᱮᱫ ᱠᱷᱚᱱ ᱦᱚᱸ ᱵᱟᱝ ᱵᱚᱜᱮᱜ ᱛᱟᱢᱟ᱾ ᱪᱮᱫᱟᱜ ᱱᱟᱭᱠᱮ ᱵᱟᱵᱟ? ᱱᱚᱣᱟ ᱵᱚᱸᱜᱟ ᱵᱩᱨᱩ ᱪᱮᱫ ᱤᱧ ᱜᱮ ᱠᱚᱨᱟᱣ ᱦᱩᱭᱩᱜ ᱛᱤᱧᱟ? ᱵᱟᱝ ᱭᱳ, ᱤᱧᱟᱹᱜ ᱫᱚ ᱪᱮᱫ ᱦᱚᱸ ᱠᱚᱨᱟᱣ ᱨᱮᱱᱟᱜ ᱵᱟᱹᱱᱩᱜ᱾ ᱫᱷᱟᱹᱨᱛᱤ ᱨᱮ ᱪᱟᱸᱫᱚ ᱵᱚᱸᱜᱟ ᱡᱚᱛᱚ ᱫᱤᱱᱮ ᱛᱟᱦᱮᱱᱟ, ᱩᱱᱤ ᱞᱮᱵᱮᱫ ᱯᱟᱨᱚᱢ ᱠᱟᱛᱮ ᱚᱠᱚᱭ ᱦᱚᱸ ᱵᱟᱝ ᱠᱚ ᱥᱮᱱ ᱫᱟᱲᱮᱭᱟᱜᱼᱟ᱾ ᱪᱮᱫᱟᱜ ᱥᱮ ᱟᱵᱚ ᱫᱚ ᱢᱟᱹᱱᱢᱤ᱾ ᱱᱚᱣᱟ ᱠᱚᱫᱚ ᱟᱢ ᱠᱚᱨᱟᱣ ᱛᱮᱜᱮ ᱦᱩᱭᱩᱜ ᱛᱟᱢᱟ ᱭᱳ᱾ ᱡᱟᱦᱟᱱᱟᱜ ᱟᱞᱚᱢ ᱢᱚᱱᱮᱭᱟ ᱭᱳ, ᱱᱚᱣᱟ ᱫᱚ ᱟᱢ ᱢᱟᱱᱟᱣ ᱛᱮᱜᱮ ᱦᱩᱭᱩᱜ ᱛᱟᱢᱟ ᱭᱳ᱾ ᱮᱸᱰᱮᱠᱷᱟᱱ ᱱᱚᱣᱟ ᱨᱮᱫᱚ ᱪᱮᱫ ᱦᱚᱸ ᱵᱚᱛᱚᱨ ᱵᱟᱹᱱᱩᱜ᱾ ᱯᱚᱨᱟᱭᱱᱤ, ᱟᱢ ᱛᱚ ᱡᱷᱚᱛᱚ ᱜᱮᱢ ᱟᱸᱡᱚᱢ ᱠᱮᱫᱟ᱾ ᱧᱮᱞ ᱢᱮ, ᱤᱧ ᱛᱚ ᱟᱢ ᱥᱟᱶ ᱜᱮ ᱢᱤᱱᱟᱹᱧᱟ᱾ ᱱᱚᱣᱟ ᱛᱟᱭᱚᱢ ᱡᱷᱚᱛᱚ ᱜᱮ ᱪᱟᱸᱫᱚᱣᱟᱜ ᱜᱮ ᱫᱟᱭᱟ᱾ ᱦᱮᱸ ᱭᱳ, ᱜᱟᱹᱦᱤᱨ ᱢᱚᱱᱮᱛᱮ ᱵᱚᱸᱜᱟ ᱠᱩᱲᱤ ᱥᱮᱵᱟᱭ ᱢᱮ᱾ ᱱᱚᱣᱟ ᱫᱚ ᱚᱞᱚᱝ ᱞᱤᱠᱷᱚᱱ, ᱱᱚᱣᱟ ᱫᱚ ᱵᱟᱛᱟᱣ ᱛᱮᱜᱮ ᱦᱩᱭᱩᱜ ᱛᱟᱢᱟ᱾ ᱱᱚᱣᱟ ᱫᱚ ᱟᱢᱟᱜ ᱵᱤᱱᱤᱰ᱾ ᱡᱟᱱᱟᱢ ᱡᱟᱱᱟᱢ ᱵᱷᱟᱹᱞᱟᱹᱭ ᱦᱩᱭᱩᱜ ᱛᱟᱢᱟ ᱢᱟᱨᱟᱝ ᱵᱩᱨᱩᱣᱟᱜ ᱛᱷᱩᱢ ᱛᱮ᱾ ᱟᱯᱮ ᱫᱚ ᱟᱞᱚᱯᱮ ᱵᱚᱛᱚᱨᱚᱜᱼᱟ, ᱟᱢᱟᱜ ᱚᱠᱟ ᱵᱮᱵᱟᱹᱲᱤᱡ ᱦᱚᱸ ᱵᱟᱝ ᱦᱩᱭᱩᱜᱼᱟ᱾ ᱩᱱᱤᱭᱟᱜ ᱛᱷᱩᱢ ᱡᱟᱭᱡᱩᱜᱽ ᱜᱮ ᱢᱮᱱᱟᱜᱼᱟ᱾ ᱛᱟᱲᱟᱢ ᱞᱮᱜᱤᱧ᱾ ᱡᱚᱦᱟᱨ ᱱᱟᱭᱠᱮ ᱵᱟᱵᱟ᱾ ᱮᱭ ᱨᱟᱱᱤ᱾ ᱵᱟᱵᱟ, ᱱᱚᱣᱟ ᱠᱚᱫᱚ ᱪᱮᱫᱟᱜ ᱞᱟᱹᱭ ᱵᱤᱱ ᱥᱮ? ᱱᱚᱣᱟ ᱫᱚ ᱪᱮᱫ ᱦᱚᱛᱮᱡ ᱛᱮ ᱞᱟᱹᱭ ᱢᱮᱥᱮ ᱫᱟᱫᱩ? ᱦᱮᱸ, ᱵᱚᱸᱜᱟ ᱞᱟᱹᱜᱤᱫ ᱜᱮᱛᱚ᱾ ᱵᱟᱵᱟ, ᱚᱱᱟ ᱫᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧ ᱟᱹᱜᱩ ᱠᱚ ᱢᱮᱱ ᱠᱟᱣᱫᱤᱧᱟ, ᱛᱚᱧ ᱟᱹᱜᱩ ᱟᱠᱟᱫᱟ᱾ ᱠᱩᱞᱤᱭᱮᱵᱤᱱ, ᱱᱚᱣᱟᱧ ᱟᱹᱜᱩ ᱟᱠᱟᱫᱟ, ᱦᱟᱱᱟᱧ ᱟᱹᱜᱩ ᱟᱠᱟᱫᱟ, ᱟᱹᱜᱩ ᱟᱠᱟᱫᱟᱹᱧ, ᱟᱫᱚ ᱩᱱᱤ ᱵᱟᱲᱟᱭᱟ᱾ ᱦᱮᱸ ᱜᱚ ᱵᱚᱣᱢᱟ, ᱩᱱᱤ ᱠᱤ ᱥᱟᱹᱨᱤ ᱠᱟᱛᱷᱟᱭ ᱞᱟᱹᱭᱫᱟ? ᱭᱳ, ᱤᱧ ᱫᱚ ᱪᱮᱫ ᱦᱚᱸ ᱟᱹᱜᱩ ᱵᱟᱹᱧ ᱞᱟᱹᱭ ᱠᱟᱣᱫᱮᱭᱟ᱾ ᱵᱟᱨᱦᱮ ᱪᱟᱞᱟᱣ ᱞᱮᱱᱟ, ᱚᱱᱟᱛᱮ ᱟᱹᱜᱩᱧ ᱞᱟᱹᱭ ᱠᱟᱣᱫᱮᱭᱟ᱾ ᱨᱟᱱᱤ, ᱟᱢ ᱡᱟᱦᱟᱱᱟᱜ ᱮᱢ ᱞᱟᱹᱭᱟ? ᱟᱸᱡᱚᱢ ᱢᱮ, ᱤᱧ ᱫᱚ ᱟᱫᱚ ᱵᱟᱹᱧ ᱛᱟᱦᱮᱸ ᱫᱟᱲᱮᱭᱟᱜ ᱠᱟᱱᱟ᱾ ᱦᱚᱥᱯᱤᱴᱟᱞ ᱨᱮ ᱠᱟᱹᱢᱤ ᱢᱮᱱᱟᱜᱼᱟ, ᱩᱰᱩᱝ ᱦᱩᱭᱩᱜᱼᱟ᱾ ᱛᱟᱭ ᱛᱚ, ᱵᱟᱵᱟᱭᱩ, ᱫᱟᱫᱩ, ᱟᱞᱮ ᱥᱟᱝ ᱛᱟᱦᱮᱱ ᱦᱩᱭᱩᱜ ᱛᱟᱵᱤᱱᱟ᱾ ᱦᱮᱸ ᱥᱮ ᱵᱟᱵᱟ? You are right, ᱨᱟᱱᱤ᱾ ᱧᱮᱞ ᱢᱮ ᱵᱮᱴᱟ, ᱱᱚᱣᱟ ᱠᱚᱫᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱮᱸᱰᱮᱠᱷᱟᱱ ᱟᱢ ᱫᱚ ᱪᱮᱫ ᱵᱟᱢ ᱥᱤᱵᱤᱞᱤᱧᱟ ᱫᱟᱫᱩ? ᱤᱧ ᱛᱚ ᱞᱚᱜᱚᱱᱤᱧ ᱨᱩᱣᱟᱹᱲ ᱦᱤᱡᱩᱜᱼᱟ, ᱥᱟᱹᱨᱤᱧ ᱢᱮᱛᱟᱢ ᱠᱟᱱᱟ᱾ ᱥᱟᱹᱨᱤ ᱜᱮᱢ ᱞᱟᱹᱭᱫᱟ? ᱥᱟᱹᱨᱤ ᱜᱤᱧ ᱢᱮᱛᱟᱢ ᱠᱟᱱᱟ᱾ ᱯᱨᱚᱢᱤᱥ? ᱯᱨᱚᱢᱤᱥ᱾ ᱮᱸᱰᱮᱠᱷᱟᱱ ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱫᱟᱫᱩ, ᱟᱢ ᱱᱤᱥᱪᱚᱭ ᱤᱧ ᱴᱷᱮᱱ ᱡᱟᱦᱟᱱᱟᱜ ᱮᱢ ᱩᱠᱩᱭᱮᱫᱟ᱾ ᱤᱧ ᱪᱮᱫ ᱦᱚᱸ ᱵᱟᱹᱧ ᱩᱠᱩᱭᱮᱫᱟ᱾ ᱮᱲᱮ ᱠᱟᱛᱷᱟ᱾ ᱮᱲᱮ ᱠᱟᱛᱷᱟ? ᱪᱤᱠᱟᱹᱛᱮᱢ ᱵᱩᱡᱷᱟᱹᱣ ᱠᱮᱫᱟ? ᱤᱧ ᱟᱢᱟᱜ ᱟᱲᱟᱝ ᱨᱮᱜᱮᱧ ᱵᱩᱡᱷᱟᱹᱣ ᱧᱟᱢ ᱠᱟᱫᱟ᱾ ᱵᱩᱡᱷᱟᱹᱣ ᱠᱮᱫᱟᱢ ᱫᱟᱫᱩ? ᱟᱹᱰᱤ ᱵᱷᱟᱹᱞᱤ ᱜᱮᱭᱟᱢ᱾ ᱨᱟᱡᱟ, ᱱᱚᱣᱟ ᱠᱚ ᱜᱟᱹᱰᱤ ᱨᱮ ᱨᱟᱠᱟᱵ ᱢᱮᱥᱮ ᱫᱩ᱾ ᱞᱟᱫᱮᱭᱮᱫᱟ᱾ Good morning, sir. Good morning, Mister Amar. Please sit down. Thank you. By the way, ᱟᱢᱟᱜ ᱨᱤᱥᱟᱨᱪ ᱛᱤᱱ ᱥᱟᱺᱜᱤᱧ ᱞᱟᱦᱟ ᱟᱠᱟᱱᱟ? ᱪᱟᱞᱟᱜ ᱠᱟᱱᱟ, ᱥᱮᱨ᱾ ᱦᱮᱸ, ᱟᱸᱡᱚᱢ ᱢᱮ᱾ ᱦᱮᱸ? ᱠᱮᱞᱤᱯᱷᱳᱨᱱᱤᱭᱟ ᱤᱭᱩᱱᱤᱵᱷᱟᱨᱥᱤᱴᱤ ᱠᱷᱚᱱ ᱪᱤᱴᱷᱤ ᱦᱮᱡ ᱟᱠᱟᱱᱟ᱾ ᱟᱵᱚ ᱛᱤᱱᱟᱹᱜ ᱚᱠᱛᱚ ᱵᱚᱱ ᱥᱮᱴᱮᱨᱚᱜ ᱠᱟᱱᱟ, ᱚᱱᱟ ᱠᱚ ᱵᱟᱲᱟᱭ ᱡᱚᱝ ᱠᱟᱱᱟ᱾ ᱵᱟᱨᱥᱤᱧ ᱯᱮ ᱢᱟᱦᱟ ᱢᱚᱫᱽᱫᱷᱮ I will finish my job. Good. ᱫᱟᱨᱟᱭ ᱠᱟᱱ ᱱᱚᱵᱷᱮᱢᱵᱚᱨ ᱪᱟᱸᱫᱳ ᱨᱮ ᱣᱟᱨᱞᱰ ᱢᱮᱰᱤᱠᱮᱞ ᱠᱚᱱᱯᱷᱟᱨᱮᱱᱥ ᱢᱮᱱᱟᱜᱼᱟ᱾ ᱚᱸᱰᱮ ᱜᱮ ᱟᱵᱚ ᱛᱷᱤᱥᱤᱥ ᱥᱟᱵᱢᱤᱴ ᱦᱩᱭᱩᱜ ᱛᱟᱵᱚᱱᱟ᱾ Sure, sir. Before that, I want to go to a deep jungle, sir. ᱚᱸᱰᱮ ᱫᱚ ᱱᱟᱱᱟ ᱦᱩᱱᱟᱹᱨ ᱵᱤᱧ ᱤᱫᱤ ᱠᱟᱛᱮ ᱩᱱᱠᱩᱣᱟᱜ ᱵᱤᱥᱚᱭ ᱨᱮ ᱥᱴᱟᱰᱤ ᱦᱩᱭᱩᱜᱼᱟ, ᱥᱮᱨ᱾ ᱚᱱᱟᱛᱮ, if you permit me, I'll go tomorrow itself, sir. Permission granted, ᱟᱢᱮᱢ ᱪᱟᱞᱟᱣ ᱫᱟᱲᱮᱭᱟᱜᱼᱟ᱾ Thank you, sir. ᱯᱚᱨᱟᱭᱱᱤ, ᱮᱭ ᱯᱚᱨᱟᱭᱱᱤ, ᱚᱠᱟᱨᱮ? ᱦᱮᱸ? ᱱᱩᱱᱟᱹᱜ ᱧᱤᱫᱟᱹ ᱵᱚᱸᱜᱟ ᱵᱩᱨᱩ? ᱛᱮᱦᱮᱧ ᱠᱤ ᱥᱤᱵᱚᱨᱟᱛᱨᱤ? ᱵᱟᱝ, ᱚᱱᱟ ᱫᱚ ᱴᱷᱤᱠ ᱵᱟᱝ᱾ ᱜᱟᱯᱟ ᱨᱮᱱᱟᱜ ᱠᱟᱹᱢᱤ ᱛᱮᱦᱮᱧᱤᱧ ᱥᱟᱹᱛ ᱠᱟᱜ ᱠᱟᱱᱟ᱾ ᱞᱚᱜᱚᱱ ᱦᱤᱡᱩᱜ ᱞᱟᱹᱭ ᱠᱟᱛᱮ ᱪᱮᱫᱟᱜ ᱮᱢ ᱵᱤᱞᱚᱢ ᱮᱱᱟ? ᱳ ᱯᱚᱨᱟᱭᱱᱤ, ᱵᱤᱞᱚᱢ ᱨᱮᱱᱟᱜ ᱠᱟᱨᱚᱱ ᱫᱚ ᱦᱩᱭᱩᱜ ᱠᱟᱱᱟ, ᱞᱮᱵ ᱥᱮ ᱨᱤᱥᱟᱨᱪ ᱥᱮᱱᱴᱟᱨ ᱫᱚ ᱵᱟᱝ, ᱚᱸᱰᱮ ᱠᱷᱚᱱᱟᱜ ᱵᱮᱥ ᱵᱮᱥ ᱛᱮᱜᱮᱧ ᱩᱰᱩᱝ ᱞᱮᱱᱟ, ᱢᱮᱱᱠᱷᱟᱱ ᱦᱚᱨ ᱨᱮ ᱦᱚᱨ ᱨᱮ? ᱯᱩᱥᱤ ᱯᱟᱨᱚᱢ ᱮᱱᱟᱭ ᱪᱮᱛᱟ? ᱟᱨᱮ ᱵᱟᱝᱟ, ᱛᱟᱞᱟ ᱦᱚᱨ ᱨᱮ ᱮᱢᱵᱩᱞᱮᱱᱥ ᱦᱮᱡ ᱩᱛᱟᱹᱨ ᱞᱮᱱᱟ᱾ ᱮᱢᱵᱩᱞᱮᱱᱥ ᱪᱮᱫᱟᱜ? ᱦᱮᱸ, ᱡᱟᱹᱱᱤᱡ ᱵᱟᱯᱞᱟ ᱚᱲᱟᱜ ᱪᱟᱞᱟᱜ ᱠᱟᱱ ᱛᱟᱦᱮᱸᱫ᱾ ᱚᱸᱰᱮ ᱵᱷᱮᱱ ᱟᱨ ᱞᱚᱨᱤ ᱮᱠᱥᱤᱰᱮᱱᱴ, ᱥᱯᱚᱴ ᱨᱮᱜᱮ ᱯᱩᱱ ᱦᱚᱲ ᱟᱣᱩᱴ᱾ ᱯᱩᱱ ᱦᱚᱲ ᱫᱚ ᱥᱤᱨᱤᱭᱟᱥ, ᱡᱟᱦᱟᱸᱭ ᱠᱚ ᱵᱟᱧᱪᱟᱣ ᱮᱱᱟ ᱩᱱᱠᱩ ᱢᱩᱫᱽᱨᱮ ᱱᱟᱣᱟ ᱵᱟᱹᱦᱩ ᱟᱨ ᱜᱤᱫᱽᱨᱟᱹ᱾ ᱵᱮᱪᱟᱨᱤ, ᱩᱱᱤ ᱛᱤᱨᱞᱟᱹᱣᱟᱜ ᱠᱚᱥᱴᱚ ᱡᱮ ᱪᱮᱫ ᱤᱧ ᱞᱟᱹᱭᱟ᱾ ᱮ ᱯᱚᱨᱟᱭᱱᱤ, ᱟᱨᱮ ᱨᱟᱜ ᱮᱫᱟᱢ ᱪᱮᱫᱟᱜ? ᱵᱮᱪᱟᱨᱤ, ᱵᱟᱯᱞᱟ ᱛᱟᱭᱚᱢ ᱢᱤᱫ ᱫᱤᱱ ᱦᱚᱸ ᱥᱩᱠ ᱛᱮ ᱡᱤᱭᱚᱱ ᱵᱟᱭ ᱠᱷᱟᱸᱰᱟᱣ ᱫᱟᱲᱮᱭᱟᱫᱟ᱾ ᱢᱚᱱᱮ ᱦᱩᱭᱩᱜ ᱠᱟᱱᱟ ᱪᱟᱸᱫᱚ ᱵᱚᱸᱜᱟ ᱟᱡ ᱪᱮᱛᱟᱱ ᱨᱮ ᱵᱟᱭ ᱫᱟᱭᱟ ᱟᱠᱟᱱᱟ᱾ ᱪᱟᱸᱫᱚ ᱵᱚᱸᱜᱟ ᱩᱱᱤ ᱫᱚ ᱥᱩᱠ ᱵᱚᱫᱚᱞ ᱛᱮ ᱨᱟᱺᱰᱤ ᱥᱟᱡᱟᱣ ᱠᱟᱫᱮᱭᱟ᱾ ᱮᱭ ᱯᱚᱨᱟᱭᱱᱤ, ᱨᱟᱜ ᱞᱮᱠᱷᱟᱱ ᱪᱮᱫ ᱦᱩᱭᱩᱜᱼᱟ? ᱟᱸᱡᱚᱢ ᱢᱮ, ᱟᱭᱟᱜ ᱞᱤᱠᱷᱚᱱ ᱨᱮ ᱛᱟᱦᱮᱸ ᱠᱟᱱᱟ, ᱟᱹᱰᱤ ᱡᱳᱨ ᱨᱮᱸᱜᱮᱡ ᱟᱠᱟᱫᱤᱧᱟ, ᱪᱚᱞᱚ ᱥᱮᱞᱟᱝ ᱡᱚᱢ ᱞᱮᱜᱮ᱾ ᱤᱧᱟᱹᱜ ᱩᱯᱟᱹᱥ ᱢᱮᱱᱟᱜᱼᱟ, ᱱᱤᱛ ᱫᱚ ᱤᱧ ᱵᱟᱹᱧ ᱡᱚᱢᱟ᱾ ᱧᱮᱞ ᱢᱮ, ᱱᱚᱣᱟ ᱠᱚᱫᱚ ᱵᱟᱹᱧ ᱠᱩᱥᱤᱭᱟᱜ ᱠᱟᱱᱟ᱾ ᱩᱯᱟᱹᱥ ᱛᱮᱢ ᱛᱟᱦᱮᱸ ᱞᱮᱱᱠᱷᱟᱱ ᱦᱚᱲᱢᱚ ᱥᱟᱱᱟᱢ ᱵᱟᱹᱲᱤᱡᱚᱜ ᱛᱟᱢᱟ᱾ ᱪᱚᱞᱚ ᱡᱚᱢ ᱢᱮ᱾ ᱟᱢ ᱫᱚ ᱢᱤᱫᱴᱟᱝ ᱰᱟᱠᱛᱟᱨ, ᱚᱱᱟᱛᱮ ᱦᱚᱲᱢᱚ ᱥᱮᱫ ᱱᱚᱡᱚᱨ ᱛᱟᱢ ᱵᱮᱥᱤ᱾ ᱢᱮᱱᱠᱷᱟᱱ ᱤᱧ ᱱᱚᱣᱟ ᱞᱟᱹᱜᱤᱫ ᱛᱤᱧ ᱩᱯᱟᱹᱥ ᱜᱮᱭᱟ, ᱡᱮᱱᱚ ᱤᱧ ᱡᱟᱶᱟᱭ ᱪᱮᱛᱟᱱ ᱨᱮ ᱪᱟᱸᱫᱚ ᱵᱚᱸᱜᱟᱜ ᱛᱷᱩᱢ ᱛᱟᱦᱮᱱ ᱢᱟ᱾ ᱴᱷᱤᱠ ᱢᱮᱱᱟᱜᱼᱟ, ᱟᱢ ᱟᱨ ᱪᱟᱸᱫᱚ ᱵᱚᱸᱜᱟᱭ ᱵᱟᱲᱟᱭ ᱢᱟ, ᱤᱧ ᱫᱚ ᱱᱚᱣᱟ ᱛᱟᱞᱟ ᱨᱮ ᱵᱟᱹᱱᱩᱧᱟ᱾ ᱯᱚᱨᱟᱭᱱᱤ, ᱜᱟᱯᱟ ᱤᱧ ᱟᱨ ᱵᱟᱹᱞᱴᱟᱹ ᱵᱤᱨ ᱛᱮᱞᱤᱧ ᱪᱟᱞᱟᱜ ᱠᱟᱱᱟ᱾ ᱥᱮ ᱟᱢ ᱟᱨ ᱟᱢᱟᱜ ᱵᱤᱨ, ᱟᱨ ᱤᱧ ᱚᱱᱟ ᱦᱚᱛᱮᱡ ᱛᱮ ᱟᱢᱟᱜ ᱞᱟᱜᱮᱡᱽ ᱯᱮᱠ ᱦᱩᱭᱩᱜ ᱛᱤᱧᱟ, ᱦᱮᱸ ᱥᱮ? ᱯᱚᱨᱟᱭᱱᱤ, ᱵᱤᱞᱤᱵᱷ ᱢᱤ, ᱱᱚᱣᱟ ᱜᱮ ᱢᱩᱪᱟᱹᱫ᱾ ᱫᱚᱢᱮ ᱨᱮᱸᱜᱮᱡ ᱟᱠᱟᱫᱤᱧᱟ, ᱡᱚᱢᱟᱜ ᱤᱢᱟᱹᱧᱟ ᱥᱮ ᱵᱟᱝ? ᱦᱳᱭ, ᱮᱢᱟᱢ ᱠᱟᱹᱱᱟᱹᱧ, ᱪᱚᱞᱚ᱾ Thank you. ᱛᱮᱦᱮᱧ ᱪᱮᱫ ᱥᱯᱮᱥᱟᱞ ᱢᱮᱱᱟᱜᱼᱟ? ᱟᱦᱟ, ᱯᱚᱴᱚᱞ ᱵᱷᱟᱹᱡᱤ ᱪᱮᱛᱟ? ᱵᱟᱝᱟ, ᱵᱟᱝᱟ, ᱦᱟᱹᱠᱩ ᱨᱟᱥᱮ᱾ ᱱᱮ, ᱱᱚᱣᱟ ᱛᱚᱣᱟ ᱧᱩ ᱜᱚᱫ ᱠᱟᱜ ᱢᱮ᱾ ᱟᱸᱡᱚᱢᱮᱜ ᱟᱢ? ᱟᱹᱰᱤ ᱜᱟᱱ ᱧᱤᱫᱟᱹ ᱟᱠᱟᱱᱟ᱾ ᱜᱤᱛᱤᱡ ᱢᱮᱥᱮ ᱪᱚᱞᱚ᱾ ᱤᱧᱟᱹᱜ ᱠᱟᱹᱴᱤᱡ ᱵᱤᱞᱚᱢᱚᱜᱼᱟ᱾ ᱠᱟᱹᱢᱤᱧ ᱢᱩᱪᱟᱹᱫ ᱞᱮᱜᱮ, ᱟᱫᱚᱧ ᱡᱟᱹᱯᱤᱫᱟ᱾ Good night. Good night. ᱩᱠᱩᱨ ᱜᱚ? ᱧᱤᱫᱟᱹ 3ᱴᱟᱹ ᱵᱟᱡᱟᱣ ᱮᱱᱟ, ᱵᱟᱢ ᱡᱟᱹᱯᱤᱫᱟ ᱥᱮ ᱪᱮᱫ? ᱟᱢ ᱚᱯᱷᱤᱥ ᱪᱟᱞᱟᱣ ᱦᱩᱭᱩᱜ ᱛᱟᱢ ᱫᱚ᱾ I am sorry. ᱵᱤᱞᱚᱢ ᱩᱛᱟᱹᱨᱚᱜ ᱠᱟᱱᱟ᱾ ᱦᱮᱸ ᱥᱮ? U, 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 ᱟᱢ ᱫᱚ ᱚᱠᱟᱨᱮ? ᱭᱩ, ᱭᱩ, ᱟᱢ ᱫᱚ ᱚᱠᱟᱨᱮ? ᱭᱩ, ᱟᱢ ᱫᱚ ᱱᱚᱰᱮᱢ ᱪᱤᱠᱟᱹᱭᱮᱫᱟ? ᱪᱮᱫᱟᱜ ᱭᱩ? ᱤᱧ ᱤᱥᱠᱩᱞ ᱛᱮ ᱤᱫᱤᱧ ᱦᱩᱭᱩᱜ ᱛᱟᱢᱟ ᱡᱮ᱾ ᱟᱞᱮ ᱞᱮ ᱞᱮ ᱞᱮ, ᱟᱢ ᱵᱟᱵᱟᱭ ᱦᱮᱡ ᱟᱠᱟᱱᱟ ᱥᱮ ᱵᱟᱝᱟ ᱧᱮᱞ ᱟᱹᱜᱩᱭᱮᱢ᱾ ᱵᱟᱝ, ᱤᱧ ᱫᱚ ᱵᱟᱵᱟ ᱥᱟᱝ ᱵᱟᱹᱧ ᱪᱟᱞᱟᱜᱼᱟ, ᱟᱢ ᱜᱮ ᱦᱤᱡᱩᱜ ᱦᱩᱭᱩᱜ ᱛᱟᱢᱟ᱾ ᱭᱩ, ᱤᱧᱟᱹᱜ ᱛᱩᱯᱩ ᱵᱟᱝ ᱦᱩᱭ ᱟᱠᱟᱱᱟ, ᱵᱚᱸᱜᱟ ᱵᱩᱨᱩ ᱦᱚᱸ ᱵᱟᱹᱠᱤ ᱢᱮᱱᱟᱜ ᱛᱤᱧᱟ᱾ ᱛᱮᱦᱮᱧ ᱫᱚ ᱟᱢ ᱵᱟᱵᱟ ᱥᱟᱶ ᱪᱟᱞᱟᱜ ᱢᱮᱥᱮ ᱭᱩ, ᱛᱮᱦᱮᱧ ᱛᱮᱫ ᱪᱟᱞᱟᱜ ᱢᱮ᱾ ᱴᱷᱤᱠ ᱢᱮᱱᱟᱜᱼᱟ ᱭᱩ? ᱟᱢ ᱪᱮᱫᱟᱜ ᱵᱟᱢ ᱦᱮᱡ ᱞᱟᱹᱜᱤᱫᱚᱜ ᱠᱟᱱᱟ ᱭᱩ? ᱤᱧ ᱮᱠᱞᱟ ᱪᱤᱠᱟᱹᱛᱤᱧ ᱪᱟᱞᱟᱜᱼᱟ? ᱤᱧ ᱯᱩᱭᱞᱩ ᱢᱚᱱᱫᱤᱨᱤᱧ ᱪᱟᱞᱟᱜᱼᱟ, ᱚᱱᱟ ᱛᱟᱭᱚᱢ ᱟᱢᱤᱧ ᱤᱫᱤ ᱢᱮᱭᱟ᱾ ᱵᱟᱝ ᱵᱤᱞᱚᱢᱚᱜᱼᱟ ᱭᱩ, ᱟᱢ ᱫᱚ ᱱᱤᱛ ᱛᱮᱭᱟᱨᱚᱜ ᱢᱮ ᱭᱩ᱾ ᱮᱸᱰᱮᱠᱷᱟᱱ ᱢᱤᱫᱴᱟᱝ ᱠᱟᱛᱷᱟ ᱢᱮᱱᱟᱜ ᱛᱤᱧᱟᱹ᱾ ᱟᱢ ᱫᱚ ᱱᱤᱛ ᱪᱟᱞᱟᱜ ᱢᱮᱥᱮ᱾ ᱟᱢ ᱫᱚ ᱤᱧᱟᱹᱜ ᱠᱟᱛᱷᱟ ᱵᱟᱢ ᱟᱸᱡᱚᱢ ᱫᱟ ᱪᱮᱫᱟᱜ? ᱤᱧᱟᱹᱜ ᱠᱟᱛᱷᱟ ᱟᱸᱡᱚᱢ ᱢᱮ ᱱᱤᱛ ᱫᱚ᱾ ᱟᱪᱪᱷᱟ, ᱴᱷᱤᱠ ᱢᱮᱱᱟᱜᱼᱟ, ᱞᱟᱹᱭ ᱢᱮ᱾ ᱟᱢ ᱤᱧ ᱚᱠᱟᱛᱮᱢ ᱤᱫᱤᱭᱤᱧᱟ ᱞᱟᱹᱭᱮᱫ ᱛᱟᱦᱮᱸᱫ? ᱵᱟᱝ, ᱱᱤᱛ ᱫᱚ ᱵᱟᱝ ᱪᱟᱞᱟᱣ ᱦᱩᱭᱩᱜᱼᱟ, ᱥᱠᱩᱞ ᱛᱮ ᱪᱟᱞᱟᱜ ᱢᱮ ᱫᱩ᱾ ᱵᱟᱹᱧ ᱪᱟᱞᱟᱜᱼᱟ᱾ ᱪᱮᱫᱟᱜ ᱵᱟᱢ ᱪᱟᱞᱟᱜᱼᱟ? ᱤᱧᱟᱹᱜ ᱠᱟᱛᱷᱟ ᱵᱟᱢ ᱟᱸᱡᱚᱢ ᱫᱟ ᱪᱮᱫᱟᱜ? ᱤᱧ ᱥᱠᱩᱞ ᱠᱷᱚᱡ ᱟᱹᱜᱩ ᱠᱟᱛᱮ ᱟᱹᱪᱩᱨ ᱟᱹᱜᱩᱧᱟᱢ ᱛᱚ? ᱵᱟᱵᱟ, ᱤᱧᱟᱹᱜ ᱥᱠᱩᱞ ᱵᱤᱞᱚᱢᱚᱜ ᱠᱟᱱ ᱫᱚ᱾ ᱳᱦᱳ, good morning, darling. Good morning. ᱛᱤᱱᱟᱹᱜ ᱵᱟᱡᱟᱣᱱᱟ? 8 o'clock. ᱦᱮᱸ? 8 o'clock? ᱩᱨᱤ ᱵᱟᱵᱟ, ᱟᱹᱰᱤ ᱞᱚᱜᱚᱱ ᱵᱟᱡᱟᱣᱱᱟ᱾ Come on, come on, hurry up. Good morning, darling. ᱟᱢ ᱫᱚᱢ ᱛᱮᱭᱟᱨ ᱟᱠᱟᱱᱟ? ᱯᱩᱭᱞᱩ ᱨᱮ ᱜᱟᱹᱰᱤ ᱩᱰᱩᱠ ᱛᱮ ᱵᱤᱴᱤ ᱥᱠᱩᱞ ᱤᱫᱤ ᱦᱚᱴᱚ ᱠᱟᱭ ᱢᱮ, ᱚᱱᱟ ᱛᱟᱭᱚᱢ ᱫᱤᱱᱟᱹᱢ ᱞᱮᱠᱟ ᱚᱯᱷᱤᱥ ᱪᱟᱞᱟᱣ ᱠᱟᱛᱮ ᱤᱧ ᱯᱷᱳᱱ ᱟᱞᱚᱢ ᱦᱤᱲᱤᱧᱟ, ᱦᱳᱭ ᱥᱮ? ᱳᱠᱮ, ᱱᱚᱣᱟ ᱫᱩᱞᱟᱹᱲ ᱡᱮᱱᱚ ᱱᱚᱝᱠᱟ ᱜᱮ ᱛᱟᱦᱮᱱ ᱢᱟ᱾ ᱵᱟᱭ᱾ ᱳᱠᱮ, ᱵᱟᱭ᱾ ᱥᱤ ᱭᱩ᱾ ᱦᱮᱸ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱦᱮᱸ᱾ Good morning, sir. Good morning. Hello, ᱨᱟᱱᱤ᱾ ᱜᱟᱹᱰᱤ ᱨᱮ ᱟᱹᱰᱤ ᱱᱟᱯᱟᱭᱮᱢ ᱵᱩᱡᱷᱟᱹᱣ ᱫᱟ, ᱦᱮᱸ ᱥᱮ? ᱟᱝᱠᱮᱞ, ᱟᱢ ᱫᱚ ᱮᱠᱟᱞ ᱢᱚᱴᱟ ᱫᱚ ᱵᱟᱝ, ᱦᱟᱹᱛᱤ ᱞᱮᱠᱟ ᱢᱚᱴᱟ᱾ ᱟᱭ! ᱨᱟᱱᱤ, ᱱᱚᱝᱠᱟ ᱫᱚ ᱵᱟᱠᱚ ᱞᱟᱹᱭᱟ᱾ ᱥᱚᱨᱤ ᱞᱟᱹᱭ ᱢᱮ᱾ ᱵᱟᱝ ᱵᱟᱵᱟ, ᱤᱭᱩᱱᱤᱯᱷᱚᱨᱢ ᱦᱚᱨᱚᱜ ᱠᱟᱛᱮ ᱥᱠᱩᱞᱤᱧ ᱪᱟᱞᱟᱜ ᱠᱟᱱᱟ᱾ ᱭᱟᱨᱠᱤ ᱮᱫᱟᱢ ᱪᱮᱫᱟᱜ? ᱚᱱᱟ ᱦᱚᱸ ᱩᱱᱤ ᱵᱟᱭ ᱵᱩᱡᱷᱟᱹᱣ ᱫᱟᱲᱮᱭᱟᱜ ᱠᱟᱱᱟᱭ᱾ ᱦᱚᱯᱚᱱ ᱮᱨᱟᱢ ᱪᱟᱞᱟᱜ ᱜᱮᱭᱟᱭ ᱛᱚ᱾ ᱦᱮᱸ, ᱥᱮᱴᱮᱨ ᱮᱱᱟ ᱵᱚᱱ, ᱥᱮᱴᱮᱨ ᱮᱱᱟ ᱵᱚᱱ, ᱥᱠᱩᱞ ᱵᱚᱱ ᱥᱮᱴᱮᱨ ᱮᱱᱟ᱾ ᱳᱠᱮ ᱭᱩ, ᱵᱟᱭ᱾ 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 Bye uncle, bye daddy. Thank you, thank you very much. ᱟᱪᱪᱷᱟ ᱨᱟᱱᱤ, ᱥᱤᱸᱜᱟᱹᱲ ᱵᱮᱲᱟ ᱤᱧ ᱫᱚ ᱵᱟᱹᱧ ᱦᱤᱡᱩᱜᱼᱟ, ᱟᱢ ᱜᱮ ᱦᱤᱡᱩᱜᱼᱟ, ᱦᱮᱸ? ᱴᱷᱤᱠ ᱢᱮᱱᱟᱜᱼᱟ᱾ ᱟᱪᱪᱷᱟ ᱵᱟᱵᱟ, ᱮᱸᱰᱮᱠᱷᱟᱱ ᱤᱧᱟᱹᱜ ᱢᱤᱫᱴᱟᱝ ᱠᱟᱛᱷᱟ ᱦᱮᱱᱟᱜᱼᱟ᱾ ᱠᱟᱛᱷᱟ ᱢᱮᱱᱟᱜᱼᱟ? ᱪᱮᱫ ᱭᱩ? ᱵᱟᱵᱟ, ᱵᱤᱨ ᱦᱚᱲ ᱪᱮᱫᱟᱜ ᱦᱚᱲ ᱵᱟᱝ ᱠᱚ ᱦᱩᱭᱩᱜ ᱜᱮᱭᱟ? ᱵᱤᱨ ᱦᱚᱲ? ᱩᱱᱠᱩᱣᱟᱜ ᱡᱮ ᱪᱩᱯᱤ ᱢᱮᱱᱟᱜᱼᱟ, ᱚᱱᱟᱛᱮ᱾ ᱵᱟᱝ, ᱮᱲᱮ ᱠᱟᱛᱷᱟ, ᱮᱲᱮ ᱠᱟᱛᱷᱟ᱾ ᱵᱟᱲᱟᱭᱟᱢ ᱵᱟᱵᱟ, ᱵᱤᱨ ᱦᱚᱲ ᱢᱟᱹᱱᱢᱤ ᱞᱮᱠᱟ ᱠᱚ ᱧᱮᱞᱚᱜ ᱜᱮᱭᱟ, ᱚᱱᱟᱛᱮ᱾ ᱦᱮᱭ ᱭᱩ, ᱱᱚᱴᱤ᱾ ᱤᱧ ᱪᱚᱠᱞᱮᱴ ᱮᱢᱟᱹᱧ ᱢᱮᱥᱮ ᱵᱟᱵᱟ᱾ ᱯᱳᱭᱞᱳ ᱪᱚᱜ ᱟᱹᱧ ᱢᱮ᱾ ᱟᱦᱳ, ᱮᱸᱰᱮᱠᱷᱟᱱ ᱦᱟᱛᱟᱣ ᱢᱮ᱾ Thank you, bye. ᱵᱟᱭ᱾ ᱯᱤᱭᱩᱫᱟ᱾ ᱳ, ᱠᱤᱥᱳᱨ ᱜᱚᱝᱠᱮ, ᱫᱮᱞᱟ, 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 ᱱᱚᱛᱮ ᱦᱤᱡᱩᱜ ᱵᱤᱱ᱾ ᱠᱤᱥᱳᱨ ᱜᱚᱝᱠᱮ, ᱟᱹᱵᱤᱱ ᱫᱤᱱᱟᱹᱢ ᱜᱟᱹᱰᱤ ᱪᱟᱞᱟᱣ ᱠᱟᱛᱮ ᱵᱤᱱ ᱦᱮᱡ ᱠᱚᱜᱼᱟ, ᱛᱮᱦᱮᱧ ᱟᱵᱟᱨ ᱥᱚᱸᱜᱮ ᱛᱮ ᱰᱟᱭᱵᱷᱟᱨ ᱵᱤᱱ ᱟᱹᱜᱩ ᱟᱠᱟᱫᱮᱭᱟ? ᱢᱚᱡᱽ ᱜᱮᱭᱟᱢ ᱛᱚ? ᱦᱮᱸ, ᱵᱷᱟᱜᱮ ᱢᱤᱱᱟᱹᱧᱟ᱾ ᱤᱧ ᱥᱟᱶ ᱛᱮᱜᱮ ᱦᱮᱡ ᱟᱠᱟᱱᱟᱭ᱾ ᱵᱟᱨ ᱢᱟᱦᱟ ᱞᱤᱧ ᱛᱟᱦᱮᱱᱟ ᱱᱚᱰᱮ᱾ ᱞᱚᱜᱚᱱ ᱪᱟ ᱛᱮᱭᱟᱨ ᱟᱹᱜᱩᱭ ᱢᱮ, ᱦᱮᱸ? ᱦᱮᱸ, ᱭᱩ, ᱠᱤᱥᱳᱨ ᱜᱚᱝᱠᱮ ᱦᱮᱡ ᱟᱠᱟᱱᱟᱭ᱾ ᱢᱚᱡᱽ ᱛᱮ ᱵᱟᱨᱭᱟ ᱪᱟ ᱛᱮᱭᱟᱨ ᱜᱚᱫ ᱠᱟᱜ ᱵᱤᱱ᱾ ᱮᱭ, ᱦᱮᱸ? ᱱᱚᱛᱮ ᱦᱤᱡᱩᱜ ᱢᱮ᱾ ᱜᱟᱫᱷᱟ ᱠᱚᱫᱚ ᱪᱮᱛᱟᱱ ᱢᱚᱦᱚᱞ ᱵᱟᱠᱚ ᱱᱟᱹᱞᱤᱥᱟ, ᱵᱩᱡᱷᱟᱹᱣ ᱠᱮᱫᱟᱢ? ᱦᱮᱸ? ᱟᱢ ᱫᱚ ᱚᱠᱟ ᱠᱷᱚᱱᱮᱢ ᱩᱯᱮᱞ ᱮᱱᱟ ᱭᱟ? ᱫᱚ ᱜᱟᱹᱰᱤ ᱠᱷᱚᱱ ᱡᱤᱱᱤᱥ ᱯᱚᱛᱨᱚ ᱟᱹᱜᱩᱭ ᱢᱮ ᱫᱚ᱾ ᱦᱮᱸ, ᱚᱠᱟ ᱠᱷᱚᱱ ᱪᱚᱭ ᱢᱩᱞᱩᱜ ᱟᱠᱟᱱᱟᱭ᱾ ᱮᱭ ᱠᱩᱲᱟ, ᱥᱟᱦᱮᱵ ᱮ ᱚᱠᱟᱭᱮᱱᱟ? ᱪᱮᱫᱟᱜ? ᱤᱧ ᱜᱮ ᱥᱟᱦᱮᱵ ᱢᱮᱱᱛᱮ ᱵᱟᱢ ᱢᱚᱱᱮ ᱠᱤᱧᱟ? ᱞᱟᱡᱟᱣ ᱵᱟᱢ ᱵᱩᱡᱷᱟᱹᱣ ᱮᱫᱟ? ᱟᱢ ᱥᱟᱦᱮᱵ ᱮᱢ ᱵᱮᱱᱟᱜ ᱞᱟᱹᱜᱤᱫ ᱱᱚᱝᱠᱟᱱ ᱫᱚᱢᱯᱷᱟ ᱫᱚ ᱥᱚᱦᱚᱨ ᱨᱮᱢ ᱩᱫᱩᱜᱟ, ᱵᱩᱡᱷᱟᱹᱣ ᱠᱮᱫᱟᱢ? ᱱᱚᱣᱟ ᱵᱤᱨ ᱨᱮ ᱱᱚᱣᱟ ᱠᱚᱫᱚ ᱵᱟᱝ ᱪᱟᱞᱟᱜᱼᱟ᱾ ᱴᱷᱤᱠ ᱜᱮᱢ ᱢᱮᱱ ᱮᱫᱟ᱾ ᱟᱢᱟᱜ ᱧᱩᱛᱩᱢ ᱫᱚ ᱪᱮᱫ? ᱵᱷᱟᱜᱮ ᱧᱩᱛᱩᱢ ᱫᱚ ᱩᱯᱚᱞ᱾ ᱨᱟᱹᱜᱤ ᱞᱮᱠᱷᱟᱱ ᱥᱟᱵᱤᱧ ᱪᱷᱩᱨᱤ᱾ ᱞᱟᱹᱭ ᱢᱮ, ᱥᱟᱦᱮᱵ ᱫᱚ ᱚᱠᱟᱨᱮ? ᱯᱳᱭᱞᱳ ᱫᱚ ᱤᱧ, ᱚᱱᱟ ᱛᱟᱭᱚᱢ ᱟᱢᱤᱡ ᱥᱟᱦᱮᱵ ᱫᱚ ᱵᱷᱤᱛᱨᱤ ᱨᱮᱜᱮ ᱢᱮᱱᱟᱭᱟ᱾ ᱵᱤᱨ ᱨᱮ ᱛᱟᱦᱮᱸ ᱞᱮᱠᱷᱟᱱ ᱪᱮᱫ ᱦᱩᱭᱩᱜᱼᱟ? ᱟᱹᱰᱤ ᱪᱚᱨᱚᱠ ᱧᱮᱞ ᱡᱚᱝ᱾ ᱮ ᱵᱟᱹᱵᱩ, ᱪᱟ᱾ ᱱᱚᱰᱮ ᱫᱚᱦᱚᱭ ᱢᱮ᱾ ᱥᱮᱨ, ᱱᱚᱣᱟ ᱵᱤᱨ ᱨᱮ ᱦᱟᱹᱛᱤ ᱠᱩᱞ ᱠᱚ ᱢᱮᱱᱟᱜ ᱠᱚᱣᱟ ᱥᱮ ᱪᱮᱫ? ᱦᱮᱸ, ᱢᱮᱱᱟᱜ ᱠᱚᱣᱟ᱾ ᱚᱠᱟᱨᱮ ᱢᱮᱱᱟᱜ ᱠᱚᱣᱟ? ᱟᱢ ᱜᱮᱛᱚ ᱦᱟᱹᱛᱤ᱾ ᱚᱱᱟ ᱫᱚ ᱪᱮᱫ? ᱛᱮᱸᱜᱚᱱ ᱵᱤᱱ, ᱤᱧ ᱦᱚᱸ ᱢᱤᱱᱟᱹᱧᱟ᱾ ᱮ ᱵᱚᱞᱴᱩ, ᱠᱟᱹᱴᱤᱡ ᱫᱟᱜ ᱤᱢᱟᱹᱧ ᱢᱮ᱾ ᱞᱟᱹᱭ ᱢᱮᱥᱮ, ᱟᱞᱟᱝ ᱟᱨᱦᱚᱸ ᱛᱤᱱᱟᱹᱜ ᱥᱟᱺᱜᱤᱧ ᱪᱟᱞᱟᱣ ᱦᱩᱭᱩᱜ ᱛᱟᱞᱟᱝᱟ? ᱵᱟᱥ, 2-3 ᱠᱤᱞᱳᱢᱤᱴᱟᱨ᱾ ᱟᱪᱪᱷᱟ, ᱴᱷᱤᱠ ᱜᱮᱭᱟ᱾ ᱵᱚᱞᱴᱩ, ᱦᱮᱸ᱾ ᱠᱟᱹᱢᱤ ᱨᱮᱱᱟᱜ ᱡᱷᱚᱛᱚ ᱡᱤᱱᱤᱥ ᱮᱢ ᱟᱹᱜᱩ ᱟᱠᱟᱫᱼᱟ ᱛᱚ? ᱦᱮᱸ, ᱛᱮᱭᱟᱨ ᱟᱹᱜᱩ ᱟᱠᱟᱫᱟᱹᱧ᱾ ᱛᱮᱭᱟᱨ ᱟᱹᱜᱩ ᱟᱠᱟᱫᱟᱢ? ᱦᱮᱸ᱾ ᱥᱮ ᱪᱮᱫ ᱭᱟ? ᱦᱟᱱᱮ ᱢᱚᱴᱚᱨ ᱵᱤᱨᱭᱟᱱᱤ, ᱪᱤᱠᱮᱱ ᱵᱤᱨᱭᱟᱱᱤ, ᱦᱟᱹᱠᱩ ᱵᱷᱟᱹᱡᱤ, ᱫᱟᱜ ᱧᱩᱣᱟᱜ, ᱟᱨᱦᱚᱸ ᱮᱢᱟᱱ ᱛᱮᱭᱟᱜ᱾ ᱱᱚᱣᱟ ᱠᱚᱫᱚ ᱵᱟᱝ, ᱟᱞᱟᱝᱟᱜ ᱠᱟᱹᱢᱤ ᱨᱮᱱᱟᱜ ᱡᱤᱱᱤᱥ ᱯᱚᱛᱨᱚ ᱠᱚ᱾ ᱚ, ᱚᱱᱟ ᱠᱚᱫᱚ ᱟᱢᱟᱜ ᱵᱮᱜᱽ ᱨᱤᱧ ᱫᱚᱦᱚ ᱟᱠᱟᱫᱟ, ᱟᱨ ᱡᱚᱢᱟᱜ ᱠᱚᱫᱚ ᱤᱧᱟᱹᱜ ᱵᱮᱜᱽ ᱨᱮ ᱢᱮᱱᱟᱜᱼᱟ᱾ ᱡᱚᱢᱟᱜ ᱥᱮᱫ ᱛᱮᱫᱚ ᱟᱢ ᱠᱷᱚᱱ ᱫᱚ ᱚᱠᱚᱭ ᱵᱟᱹᱱᱩᱜ ᱠᱚᱣᱟ᱾ ᱪᱚᱞᱚ᱾ ᱮ ᱵᱟᱹᱵᱩ, ᱟᱹᱵᱤᱱ ᱫᱚ ᱪᱮᱫ ᱦᱚᱸ ᱵᱟᱵᱤᱱ ᱵᱟᱲᱟᱭᱟ᱾ ᱴᱷᱤᱠ ᱚᱠᱛᱚ ᱨᱮ ᱵᱟᱝ ᱡᱚᱢ ᱧᱩ ᱞᱮᱠᱷᱟᱱ ᱜᱮᱥ ᱚᱢᱵᱚᱞ ᱡᱩᱴᱟᱜᱼᱟ᱾ ᱵᱟᱹᱞᱴᱟᱹ, ᱦᱮᱸ᱾ ᱢᱚᱝᱞᱟ ᱦᱮᱡ ᱮᱢ ᱢᱮᱱ ᱠᱟᱣᱫᱮᱭᱟ ᱛᱚ? ᱚ, ᱩᱱᱤ ᱫᱚ ᱥᱮᱛᱟᱜ ᱛᱚᱨᱟ ᱦᱮᱡ ᱤᱧ ᱢᱮᱱ ᱠᱟᱣᱫᱮᱭᱟ, ᱱᱤᱛ ᱫᱷᱟᱹᱵᱤᱡ ᱯᱟᱪᱮ ᱥᱮᱴᱮᱨ ᱮᱱᱟ᱾ ᱮᱭᱟ, ᱞᱚᱜᱚᱱ ᱛᱟᱲᱟᱢ ᱢᱮ᱾ ᱦᱮᱸ, ᱟᱹᱵᱤᱱ ᱦᱚᱸ ᱥᱚᱛᱚᱨ ᱛᱮ ᱛᱟᱲᱟᱢ ᱵᱤᱱ, ᱵᱟᱠᱷᱟᱱ ᱵᱤᱱ ᱦᱩᱸᱡᱟᱝ ᱮᱢᱟᱱᱚᱜᱼᱟ᱾ ᱟᱭᱳ ᱵᱮᱸᱜᱟᱲ᱾ ᱡᱚᱦᱟᱨ ᱜᱚᱝᱠᱮ᱾ ᱡᱚᱦᱟᱨ᱾ ᱮ ᱵᱚᱞᱴᱩ, ᱱᱚᱛᱮ ᱦᱤᱡᱩᱜ ᱢᱮ᱾ ᱞᱟᱹᱭ ᱢᱮ ᱥᱮᱨ᱾ ᱱᱚᱣᱟ ᱥᱟᱵ ᱢᱮ᱾ ᱪᱮᱫ ᱭᱟ, ᱛᱤᱱᱟᱹᱜ ᱵᱤᱧᱮᱢ ᱥᱟᱵ ᱠᱮᱫ ᱠᱚᱣᱟ? ᱮᱭᱟᱭ ᱜᱚᱴᱮᱡ ᱜᱚᱝᱠᱮ᱾ ᱟᱸᱡᱚᱢ ᱢᱮ ᱵᱚᱞᱴᱩ, ᱦᱮᱸ᱾ ᱵᱤᱧ ᱛᱤᱱᱟᱹᱜ ᱡᱮᱞᱮᱧᱟ, ᱪᱮᱫᱠᱟ ᱧᱮᱞ ᱡᱚᱝ, ᱛᱤᱱᱟᱹᱜ ᱛᱟᱭ ᱵᱤᱥ, ᱴᱷᱤᱠ ᱢᱚᱛᱚᱢ ᱚᱞᱟ, ᱵᱩᱡᱽ ᱠᱮᱫᱟᱢ? ᱦᱮᱸ, ᱴᱷᱤᱠ ᱢᱮᱱᱟᱜᱼᱟ᱾ ᱵᱚᱞᱴᱩ, ᱱᱚᱣᱟ ᱵᱤᱥ ᱡᱚᱛᱚᱱ ᱛᱮᱢ ᱫᱚᱦᱚᱭᱟ᱾ ᱱᱮ, ᱥᱟᱵ ᱢᱮ᱾ ᱟᱸᱡᱚᱢ ᱢᱮ᱾ ᱦᱮᱸ? ᱱᱚᱣᱟ ᱵᱤᱨ ᱨᱮ ᱡᱮ ᱱᱟᱜᱽ ᱢᱚᱱᱫᱤᱨ ᱢᱮᱱᱟᱜᱼᱟ, ᱚᱱᱟ ᱫᱚ ᱚᱠᱟᱨᱮ? ᱚᱱᱟ ᱫᱚ 45 ᱢᱟᱭᱤᱞ ᱥᱟᱺᱜᱤᱧ ᱨᱮ᱾ ᱪᱚᱞᱚ, ᱟᱹᱞᱤᱧ ᱩᱫᱩᱜ ᱟᱹᱞᱤᱧ ᱢᱮ᱾ ᱱᱤᱛᱚᱜ ᱫᱚ ᱪᱮᱫ ᱦᱚᱸ ᱩᱫᱩᱜ ᱵᱟᱝ ᱜᱟᱱᱚᱜᱼᱟ ᱜᱚᱝᱠᱮ᱾ ᱤᱧ ᱫᱚ ᱵᱮᱡᱟᱧ ᱵᱚᱛᱚᱨᱚᱜᱼᱟ, ᱤᱧ ᱫᱚ ᱵᱟᱹᱧ ᱪᱟᱞᱟᱜᱼᱟ᱾ ᱮ ᱵᱚᱞᱴᱩ, ᱦᱮᱸ? ᱩᱱᱤ ᱴᱟᱠᱟᱭ ᱮᱢᱟᱭ ᱛᱮ ᱠᱳᱞ ᱠᱟᱭ ᱢᱮ᱾ ᱪᱚᱞᱚ, ᱟᱞᱟᱝ ᱞᱟᱝ ᱪᱟᱞᱟᱜᱼᱟ᱾ ᱦᱮᱸ? ᱵᱟᱝ, ᱤᱧ ᱫᱚ ᱵᱟᱝ ᱟᱹᱛᱤᱧᱟ᱾ ᱟᱹᱭᱩᱵ ᱦᱤᱡᱩᱜ ᱠᱟᱱᱟ᱾ ᱟᱹᱵᱤᱱ ᱨᱩᱣᱟᱹᱲᱚᱜ ᱵᱤᱱ᱾ ᱟᱹᱵᱤᱱ ᱨᱩᱣᱟᱹᱲ ᱛᱟᱭᱚᱢ ᱟᱹᱵᱤᱱᱟᱜ ᱡᱚᱢ ᱧᱩ ᱡᱷᱚᱛᱚᱣᱟᱜ ᱛᱚ ᱵᱮᱵᱚᱥᱛᱷᱟ ᱦᱩᱭᱩᱜ ᱛᱤᱧᱟ ᱥᱮ᱾ ᱦᱮᱸ, ᱟᱢ ᱫᱚ ᱫᱚᱢᱮᱢ ᱯᱩᱪᱨᱟᱹ ᱜᱮᱭᱟ᱾ ᱡᱚᱢ ᱧᱩ ᱵᱮᱜᱚᱨ ᱪᱮᱫ ᱦᱚᱸ ᱵᱟᱢ ᱵᱟᱲᱟᱭᱟ᱾ ᱫᱳ᱾ ᱴᱷᱤᱠ ᱢᱮᱱᱟᱜᱼᱟ, ᱨᱩᱣᱟᱹᱲ ᱦᱤᱡᱩᱜ ᱵᱤᱱ᱾ ᱮᱭ, ᱦᱮᱸ, ᱨᱟᱠᱟᱵ ᱢᱮ᱾ ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱮᱭ, ᱫᱮᱞᱟ ᱥᱮ᱾